ᱥᱟᱱᱟᱢ ᱠᱚ ᱡᱚᱦᱟᱨ᱾ ᱟᱵᱚᱣᱟᱜ ᱫᱤᱥᱚᱢ ᱤᱭᱩᱴᱤᱭᱩᱵ ᱪᱮᱱᱮᱞ ᱯᱟᱦᱴᱟ ᱥᱮᱫ ᱠᱷᱚᱱ ᱛᱤᱦᱤᱧ ᱤᱧ ᱜᱚᱴᱟ ᱫᱤᱥᱚᱢ ᱨᱮᱱ ᱦᱚᱲ ᱤᱧ ᱢᱤᱫᱴᱮᱱ ᱱᱚᱣᱟ ᱥᱟᱨ ᱥᱟᱹᱜᱩᱱ ᱨᱮᱱᱟᱜ ᱵᱤᱪᱟᱹᱨ ᱤᱧ ᱫᱚᱦᱚ ᱟᱵᱚᱣᱟ᱾ ᱥᱟᱨ ᱥᱟᱹᱜᱩᱱ ᱫᱚ ᱪᱮᱫ ᱠᱚ ᱢᱮᱛᱟᱣᱟᱜ ᱠᱟᱱᱟ, ᱚᱥᱟᱹᱜᱩᱱ ᱫᱚ ᱪᱮᱫ ᱠᱚ ᱢᱮᱛᱟᱣᱟᱜ ᱠᱟᱱᱟ, ᱟᱵᱚ ᱥᱟᱶᱛᱟ ᱥᱚᱢᱟᱡᱽ ᱨᱮ ᱱᱚᱣᱟ ᱥᱟᱹᱜᱩᱱ ᱟᱨ ᱚᱥᱟᱹᱜᱩᱱ ᱫᱚ ᱛᱤᱱᱟᱹᱜ ᱢᱟᱨᱟᱝ ᱡᱤᱱᱤᱥ ᱠᱟᱱᱟ, ᱱᱚᱣᱟ ᱜᱮ ᱜᱚᱴᱟ ᱫᱤᱥᱚᱢ ᱨᱮᱱ ᱦᱚᱲ ᱛᱤᱦᱤᱧ ᱤᱧ ᱵᱟᱰᱟᱭ ᱦᱚᱪᱚᱭᱮᱫ ᱵᱚᱣᱟ᱾ ᱥᱟᱹᱜᱩᱱ ᱫᱚ ᱱᱚᱣᱟ ᱜᱮᱠᱚ ᱢᱮᱛᱟᱣᱟᱜᱼᱟ ᱡᱮ ᱟᱵᱚᱣᱟᱜ ᱫᱚ ᱱᱚᱣᱟ ᱥᱟᱶᱛᱟ ᱥᱚᱢᱟᱡᱽ ᱨᱮ ᱡᱚᱛᱚ ᱡᱤᱱᱤᱥ ᱜᱮ ᱟᱵᱚ ᱫᱚ ᱥᱟᱹᱜᱩᱱ ᱵᱚᱱ ᱧᱮᱞᱟ᱾ ᱵᱚᱸᱜᱟ ᱵᱩᱨᱩ ᱨᱮᱦᱚᱸ ᱵᱚᱱ ᱥᱟᱹᱜᱩᱱ ᱵᱚᱱ ᱧᱮᱞᱟ, ᱛᱤᱦᱤᱧ ᱵᱟᱯᱞᱟ ᱨᱮᱦᱚᱸ ᱵᱚᱱ ᱥᱟᱹᱜᱩᱱ ᱵᱚᱱ ᱧᱮᱞᱟ, ᱛᱤᱦᱤᱧ ᱡᱟᱦᱟᱱᱟᱜ ᱵᱚᱱ ᱚᱨᱜᱟᱱᱟᱭᱤᱡᱽ ᱨᱮᱦᱚᱸ ᱵᱚᱸᱜᱟ ᱵᱩᱨᱩᱣᱟᱜ ᱡᱤᱱᱤᱥ, ᱥᱟᱶᱛᱟ ᱨᱮᱱᱟᱜ ᱡᱟᱦᱟᱸ ᱛᱤᱱᱟᱹᱜ ᱜᱮ ᱡᱤᱱᱤᱥ, ᱱᱚᱣᱟ ᱦᱚᱸ ᱥᱟᱹᱜᱩᱱ ᱵᱚᱱ ᱧᱮᱞᱟ᱾ ᱟᱵᱚ ᱫᱚ ᱥᱟᱹᱜᱩᱱ ᱧᱮᱞ ᱠᱟᱛᱮᱫ ᱜᱮ ᱥᱟᱱᱟᱢ ᱡᱤᱱᱤᱥ ᱵᱚᱱ ᱠᱷᱟᱸᱰᱟᱣᱮᱫ ᱠᱟᱱᱟ, ᱫᱤᱱ ᱫᱟᱹᱦᱤᱱᱮᱫ ᱠᱟᱱᱟ ᱟᱨ ᱵᱚᱱ ᱯᱟᱨᱚᱢᱮᱫ ᱠᱟᱱᱟ᱾ ᱛᱚ ᱛᱤᱦᱤᱧ ᱠᱟᱛᱷᱟ ᱦᱩᱭᱩᱜ ᱠᱟᱱᱟ, ᱤᱧ ᱤᱧᱟᱹᱜ ᱢᱚᱱᱮ ᱨᱮ ᱡᱟᱦᱟᱸᱴᱟᱜ ᱫᱩᱠ ᱤᱧ ᱟᱹᱭᱠᱟᱹᱣ ᱟᱠᱟᱫᱟ, ᱱᱚᱣᱟ ᱚᱥᱟᱹᱜᱩᱱ ᱨᱮᱱᱟᱜ ᱠᱟᱛᱷᱟ, ᱱᱚᱣᱟ ᱚᱥᱟᱹᱜᱩᱱ ᱨᱮᱱᱟᱜ ᱠᱟᱛᱷᱟ ᱤᱧ ᱞᱟᱹᱭ ᱠᱟᱛᱮ ᱤᱧ ᱟᱸᱡᱚᱢ ᱟᱵᱚᱣᱟ᱾ ᱟᱨ ᱱᱚᱣᱟ ᱫᱚ ᱪᱮᱫ ᱞᱮᱠᱟᱱ ᱵᱤᱪᱟᱹᱨ ᱫᱷᱟᱨᱟᱛᱮ ᱱᱚᱣᱟ ᱫᱷᱟᱹᱨᱛᱤ ᱯᱩᱨᱤ ᱨᱮᱱ ᱟᱵᱚᱣᱟᱜ ᱥᱟᱶᱛᱟ ᱥᱚᱢᱟᱡᱽ ᱨᱮᱱ ᱢᱟᱹᱡᱷᱤ ᱯᱟᱨᱟᱱᱤᱠ ᱥᱮ ᱚᱞ ᱯᱟᱲᱦᱟᱜ ᱵᱩᱫᱽᱜᱟᱹᱨᱤᱭᱟᱹ ᱵᱩᱫᱽᱫᱷᱤᱡᱤᱵᱤ ᱚᱠᱟ ᱦᱚᱨ ᱰᱟᱦᱟᱨ ᱛᱮᱠᱚ ᱪᱟᱞᱟᱣ ᱟᱠᱟᱱᱟ ᱛᱤᱦᱤᱧ, ᱚᱱᱟ ᱨᱮᱱᱟᱜ ᱵᱤᱪᱟᱹᱨ ᱛᱤᱦᱤᱧ ᱵᱟᱰᱟᱭ ᱠᱟᱜ ᱫᱚᱨᱠᱟᱨ ᱠᱟᱱᱟ᱾ ᱱᱚᱣᱟ ᱨᱮᱱᱟᱜ ᱵᱤᱪᱟᱹᱨ ᱫᱚ ᱱᱚᱣᱟ ᱠᱟᱱ ᱜᱮᱭᱟ, ᱛᱤᱦᱤᱧ ᱡᱮᱞᱮᱠᱟ ᱟᱵᱚᱣᱟᱜ ᱥᱟᱶᱛᱟ ᱥᱚᱢᱟᱡᱽ ᱨᱮ ᱱᱚᱜᱼᱚᱭ ᱡᱮ ᱱᱤᱛᱚᱝ ᱱᱤᱭᱟᱹ ᱵᱚᱸᱜᱟ ᱠᱷᱚᱱᱟᱜ ᱜᱮ, ᱱᱤᱭᱟᱹ ᱢᱟᱜᱽ ᱵᱚᱸᱜᱟ ᱛᱟᱭᱚᱢ ᱠᱷᱚᱱᱟᱜ ᱜᱮ ᱟᱵᱚ ᱥᱟᱶᱛᱟ ᱥᱚᱢᱟᱡᱽ ᱨᱮᱫᱚ ᱜᱚᱴᱟ ᱜᱮ ᱱᱚᱣᱟ ᱵᱟᱯᱞᱟ ᱵᱚᱱ ᱫᱤᱱ ᱫᱷᱚᱨᱡᱚᱭᱟ᱾ ᱟᱨ ᱱᱚᱣᱟ ᱵᱟᱯᱞᱟ ᱫᱤᱱ ᱫᱟᱹᱦᱤᱱ ᱠᱟᱛᱮ ᱟᱵᱚ ᱫᱚᱵᱚᱱ ᱵᱟᱯᱞᱟᱜᱼᱟ᱾ ᱟᱨ ᱱᱚᱣᱟ ᱨᱮᱱᱟᱜ ᱫᱤᱱ ᱫᱟᱹᱦᱤᱱ ᱫᱚ ᱚᱠᱟ ᱞᱮᱠᱟᱱᱟᱜ ᱠᱟᱱᱟ? ᱟᱵᱚ ᱫᱚ ᱵᱟᱯᱞᱟ ᱨᱮᱱᱟᱜ ᱥᱟᱨ ᱟᱨ ᱥᱟᱹᱜᱩᱱ ᱵᱚᱱ ᱧᱮᱞᱟ᱾ ᱟᱨ ᱱᱚᱣᱟ ᱥᱟᱨ ᱥᱟᱹᱜᱩᱱ ᱧᱮᱞ ᱠᱟᱛᱮ ᱜᱮ ᱢᱤᱫ ᱠᱩᱲᱤ ᱟᱨ ᱢᱤᱫ ᱠᱚᱲᱟ ᱫᱚ ᱟᱵᱚ ᱫᱚᱵᱚᱱ ᱛᱤᱨᱤ ᱡᱩᱨᱤ ᱠᱤᱱᱟ ᱥᱮᱵᱚᱱ ᱡᱩᱨᱤ ᱯᱟᱹᱨᱤ ᱠᱤᱱᱟ᱾ ᱛᱚ ᱛᱤᱦᱤᱧ ᱡᱩᱫᱤ ᱱᱚᱣᱟ ᱥᱟᱶᱛᱟ ᱥᱚᱢᱟᱡᱽ ᱨᱮ ᱟᱵᱚ ᱵᱟᱨ ᱜᱷᱟᱨᱚᱸᱡᱽ ᱨᱮᱱ ᱵᱟᱨᱭᱟ ᱢᱟᱹᱱᱢᱤ ᱛᱤᱦᱤᱧ ᱵᱚᱱ ᱢᱤᱫ ᱴᱷᱮᱡ ᱠᱤᱱᱟ ᱥᱮ ᱢᱤᱫᱴᱮᱱ ᱵᱟᱱᱫᱷᱚᱱ ᱨᱮᱵᱚᱱ ᱛᱚᱞ ᱠᱤᱱᱟ, ᱥᱮ ᱱᱚᱣᱟ ᱫᱷᱟᱹᱨᱛᱤ ᱯᱩᱨᱤ ᱠᱷᱚᱡ ᱥᱚᱨᱚᱜᱽ ᱯᱩᱨᱤ ᱦᱟᱹᱵᱤᱡ ᱛᱮᱵᱚᱱ ᱡᱤᱢᱟᱹ ᱜᱚᱫ ᱠᱟᱹᱠᱤᱱᱟ, ᱡᱟᱝ ᱦᱚᱸ ᱡᱟᱝ, ᱛᱚᱨᱚᱡ ᱦᱚᱸ ᱛᱚᱨᱚᱡ, ᱱᱚᱣᱟ ᱥᱟᱶᱛᱟ ᱥᱚᱢᱟᱡᱽ ᱛᱟᱞᱟᱨᱮ, ᱟᱹᱠᱤᱱ ᱛᱟᱞᱟᱨᱮ ᱨᱤᱦᱤᱲ ᱥᱟᱹᱜᱟᱹᱭ ᱛᱟᱦᱮᱱ ᱛᱟᱹᱠᱤᱱ ᱢᱟ, ᱱᱚᱣᱟ ᱞᱟᱹᱜᱤᱫ ᱛᱮ ᱟᱵᱚ ᱥᱟᱶᱛᱟ ᱥᱚᱢᱟᱡᱽ ᱨᱮ ᱱᱤᱛ ᱫᱷᱟᱹᱵᱤᱡ ᱛᱮ ᱧᱮᱞ ᱟᱠᱟᱱᱟ, ᱥᱮᱫᱟᱭ ᱡᱩᱜᱽ ᱠᱷᱚᱡ ᱡᱟᱦᱟᱸ ᱥᱟᱶᱛᱟ ᱥᱚᱢᱟᱡᱽ ᱨᱮᱱᱟᱜ ᱱᱤᱭᱚᱢ ᱟᱹᱨᱤᱪᱟᱹᱞᱤ, ᱡᱟᱦᱟᱸ ᱥᱟᱝᱥᱠᱨᱤᱛᱤᱠ ᱥᱚᱵᱷᱭᱚᱛᱟ ᱢᱮᱱᱟᱜ ᱛᱟᱵᱚ, ᱚᱱᱟ ᱟᱫᱷᱟᱨ ᱵᱤᱱᱫᱩ ᱨᱮᱫᱚ ᱟᱵᱚ ᱫᱚ ᱱᱚᱰᱮ ᱫᱚ ᱥᱟᱨ ᱥᱟᱹᱜᱩᱱ ᱵᱚᱱ ᱧᱮᱞᱟ᱾ ᱟᱨ ᱥᱟᱨ ᱥᱟᱹᱜᱩᱱ ᱨᱮᱜᱮ ᱟᱵᱚ ᱫᱚ ᱠᱩᱲᱤ ᱠᱚᱲᱟ ᱜᱤᱫᱽᱨᱟᱹ ᱫᱚᱵᱚᱱ ᱵᱟᱯᱞᱟᱭᱮᱫ ᱠᱚᱣᱟ᱾ ᱢᱮᱱᱠᱷᱟᱱ ᱛᱤᱦᱤᱧ ᱱᱚᱝᱠᱟᱱ ᱱᱚᱝᱠᱟᱱ ᱟᱵᱚ ᱥᱟᱶᱛᱟ ᱥᱚᱢᱟᱡᱽ ᱨᱮ ᱵᱚᱞᱮ ᱢᱟᱨᱟᱝ ᱯᱚᱱᱰᱤᱛ ᱠᱚ ᱩᱰᱩᱠ ᱟᱠᱟᱱᱟ᱾ ᱱᱩᱠᱩ ᱯᱚᱱᱰᱤᱛ ᱫᱚ ᱱᱚᱣᱟ ᱠᱷᱟᱹᱛᱤᱨ ᱛᱮ ᱤᱧ ᱫᱚᱧ ᱢᱮᱛᱟᱣ ᱠᱚ ᱠᱟᱱᱟ, ᱤᱧᱟᱹᱝ ᱢᱚᱱᱮ ᱨᱮᱱᱟᱝ ᱫᱩᱠ ᱡᱟᱦᱟᱸᱧ ᱟᱹᱭᱠᱟᱹᱣ ᱠᱟᱜ ᱠᱷᱟᱹᱛᱤᱨ ᱛᱮ ᱯᱚᱱᱰᱤᱛ ᱫᱚᱧ ᱢᱮᱛᱟᱣ ᱠᱚ ᱠᱟᱱᱟ᱾ ᱱᱚᱣᱟ ᱡᱟᱦᱟᱸ ᱪᱮᱫ ᱠᱚ ᱢᱮᱛᱟᱣᱟᱜ ᱠᱟᱱᱟ, ᱚᱱᱟ ᱡᱟᱦᱟᱸ ᱠᱮᱞᱮᱱᱰᱟᱨ ᱯᱩᱛᱷᱤ ᱢᱮᱱᱟᱜ, ᱯᱟᱹᱧᱡᱤ ᱯᱩᱛᱷᱤ ᱢᱮᱱᱟᱜ, ᱱᱚᱣᱟ ᱯᱟᱹᱧᱡᱤ ᱯᱩᱛᱷᱤ ᱫᱚ ᱚᱞ ᱟᱠᱟᱱᱟ ᱢᱟᱱᱮ ᱢᱤᱫᱴᱮᱱ ᱦᱤᱱᱫᱩ ᱥᱚᱢᱟᱡᱟᱜ ᱯᱨᱚᱛᱷᱟ ᱞᱮᱠᱟᱛᱮ᱾ ᱟᱨ ᱱᱚᱣᱟ ᱦᱤᱱᱫᱩ ᱥᱚᱢᱟᱡᱟᱜ ᱯᱨᱚᱛᱷᱟ ᱨᱮᱫᱚ ᱱᱚᱣᱟ ᱚᱞ ᱢᱮᱱᱟᱜᱼᱟ, ᱟᱠᱚ ᱡᱟᱦᱟᱸ ᱫᱚ ᱵᱟᱵᱲᱮ ᱦᱚᱛᱮᱡ ᱛᱮᱠᱚ ᱵᱟᱯᱞᱟᱜ ᱠᱟᱱ ᱟᱠᱚᱣᱟᱜ ᱥᱚᱢᱟᱡᱽ ᱨᱮ, ᱩᱱᱤ ᱵᱟᱵᱲᱮ ᱟᱡ ᱚᱱᱟ ᱯᱟᱹᱧᱡᱤ ᱨᱮ ᱟᱨ ᱵᱟᱝᱠᱷᱟᱱ ᱠᱮᱞᱮᱱᱰᱟᱨ ᱨᱮ ᱧᱮᱞᱟ ᱡᱮ ᱞᱚᱜᱚᱱ, ᱱᱚᱣᱟ ᱞᱚᱜᱚᱱ ᱚᱠᱟ ᱦᱤᱞᱳᱜ ᱠᱟᱱᱟ, ᱢᱤᱫ ᱪᱟᱸᱫᱳ ᱨᱮ ᱛᱤᱱᱟᱹᱜ ᱞᱚᱜᱚᱱ ᱢᱮᱱᱟᱜᱼᱟ, ᱚᱱᱟ ᱞᱚᱜᱚᱱ ᱟᱫᱷᱟᱨ ᱛᱮ ᱩᱱᱠᱩ ᱫᱚ ᱦᱤᱱᱫᱩ ᱥᱚᱢᱟᱡᱽ ᱨᱮᱱ ᱫᱚᱠᱚ ᱵᱟᱯᱞᱟᱜᱼᱟ᱾ ᱟᱨ ᱚᱱᱟ ᱫᱚ ᱞᱚᱜᱚᱱ ᱫᱚ ᱚᱞ ᱟᱠᱟᱱᱟ ᱱᱚᱝᱠᱟ ᱞᱮᱠᱟ ᱡᱮ ᱢᱟᱱ ᱞᱤᱭᱟ ᱠᱤ ᱵᱟᱯᱞᱟ ᱨᱮᱱᱟᱜ ᱴᱟᱭᱤᱢ ᱢᱮᱱᱟᱜᱼᱟ 7 ᱵᱟᱡᱮ 7 ᱢᱤᱱᱤᱴ 7 ᱥᱮᱠᱮᱱᱰ ᱨᱮ᱾ ᱱᱚᱣᱟ ᱫᱚ ᱞᱚᱜᱚᱱ ᱠᱚ ᱢᱮᱛᱟᱣᱟᱜ ᱠᱟᱱᱟ ᱦᱤᱱᱫᱩ ᱯᱨᱚᱛᱷᱟ᱾ 7 ᱵᱟᱡᱮ 7 ᱢᱤᱱᱤᱴ 7 ᱥᱮᱠᱮᱱᱰ ᱡᱟᱦᱟᱸ ᱦᱩᱭᱩᱜᱼᱟ, ᱩᱱ ᱠᱷᱚᱡ ᱜᱮ ᱟᱡ ᱩᱱᱤ ᱵᱟᱵᱲᱮ ᱫᱚ ᱢᱚᱱᱰᱚᱯ ᱨᱮ ᱫᱩᱲᱩᱵ ᱠᱟᱛᱮ ᱟᱡ ᱟᱭᱟᱝ ᱡᱟᱦᱟᱸᱴᱟᱜ ᱦᱤᱱᱫᱩ ᱨᱮᱱᱟᱜ ᱯᱨᱚᱛᱷᱟ ᱠᱟᱱ ᱛᱟᱭᱟ, ᱱᱚᱣᱟ ᱟᱡ ᱟᱭᱟᱝ ᱚᱱᱟ ᱡᱟᱦᱟᱸ ᱠᱟᱜᱚᱡᱽ ᱠᱟᱱ ᱛᱟᱭᱟ, ᱡᱟᱦᱟᱸ ᱯᱟᱹᱧᱡᱤ ᱠᱟᱱ ᱛᱟᱭᱟ, ᱱᱚᱣᱟ ᱫᱚ ᱟᱡ ᱯᱟᱲᱦᱟᱣᱮ ᱮᱦᱚᱵᱚᱜᱼᱟ᱾ ᱟᱨ ᱚᱱᱟ ᱞᱚᱜᱚᱱ ᱟᱫᱷᱟᱨ ᱛᱮᱜᱮ ᱡᱟᱦᱟᱸ ᱛᱤᱱᱟᱹᱜ ᱢᱟᱨᱟᱝ ᱫᱷᱟᱹᱨᱛᱤ ᱛᱮᱜᱮ ᱱᱩᱠᱩ ᱦᱤᱱᱫᱩ ᱥᱚᱢᱟᱡᱽ ᱨᱮᱱ ᱢᱮᱱᱟᱜ ᱠᱚ, ᱱᱩᱠᱩ ᱫᱚ ᱤᱱᱟᱹ ᱢᱟᱱ ᱞᱤᱭᱟ ᱠᱤ 20 ᱛᱟᱹᱨᱤᱠᱷ ᱨᱮ ᱞᱚᱜᱚᱱ ᱢᱮᱱᱟᱜᱼᱟ, 7 ᱵᱟᱡᱮ 7 ᱢᱤᱱᱤᱴ 7 ᱥᱮᱠᱮᱱᱰ ᱨᱮ᱾ ᱛᱚ ᱱᱚᱣᱟ ᱡᱩᱫᱤ ᱯᱩᱨᱟᱹ ᱢᱤᱫᱴᱮᱱ ᱡᱤᱞᱟ ᱨᱮ ᱡᱩᱫᱤ 1000 ᱦᱚᱲ ᱠᱚ ᱵᱟᱯᱞᱟᱜ ᱠᱟᱱ ᱦᱤᱱᱫᱩ ᱥᱚᱢᱟᱡᱽ ᱨᱮ, ᱛᱚ ᱚᱱᱟ 1000 ᱦᱚᱲ ᱜᱮ 1000 ᱵᱟᱵᱲᱮ 1000 ᱢᱚᱱᱰᱚᱯ ᱨᱮ ᱫᱩᱲᱩᱵ ᱠᱚᱜᱼᱟ᱾ ᱟᱨ ᱚᱱᱟ ᱫᱚ ᱚᱱᱟ 20 ᱛᱟᱹᱨᱤᱠᱷ ᱦᱤᱞᱳᱜ 7 ᱵᱟᱡᱮ 7 ᱢᱤᱱᱤᱴ 7 ᱥᱮᱠᱮᱱᱰ ᱠᱷᱚᱡ ᱜᱮ ᱜᱚᱴᱟ ᱚᱱᱟ ᱞᱚᱜᱚᱱ ᱫᱚ ᱮᱦᱚᱵ ᱮᱱᱟ᱾ ᱟᱨ ᱚᱱᱟ ᱞᱚᱜᱚᱱ ᱞᱮᱠᱟ ᱛᱮᱫᱚ ᱠᱚ ᱵᱟᱯᱞᱟᱜᱼᱟ ᱱᱩᱠᱩ ᱦᱤᱱᱫᱩ ᱥᱚᱢᱟᱡᱽ ᱨᱮ᱾ ᱢᱮᱱᱠᱷᱟᱱ ᱱᱤᱛ ᱟᱵᱚ ᱥᱟᱶᱛᱟ ᱥᱚᱢᱟᱡᱽ ᱨᱮ ᱟᱵᱚᱨᱮᱱ ᱢᱟᱹᱡᱷᱤ ᱯᱟᱨᱟᱱᱤᱠ ᱦᱚᱸ ᱱᱤᱛᱚᱝ ᱠᱚ ᱞᱚᱜᱚᱱ ᱪᱟᱵᱟᱭᱮᱱᱟ᱾ ᱪᱷᱮᱛᱨᱚ ᱪᱷᱮᱛᱨᱚ ᱨᱮ ᱧᱮᱞ ᱮᱱᱟ, ᱟᱵᱚᱨᱮᱱ ᱚᱞ ᱯᱟᱲᱦᱟᱜ ᱦᱚᱲ ᱦᱚᱸ ᱱᱤᱛᱚᱝ ᱠᱚ ᱵᱟᱵᱲᱮ ᱪᱟᱵᱟᱭᱮᱱᱟ᱾ ᱱᱩᱠᱩ ᱢᱟᱹᱡᱷᱤ ᱯᱟᱨᱟᱱᱤᱠ ᱟᱨ ᱚᱞ ᱯᱟᱲᱦᱟᱜ ᱦᱚᱲ ᱱᱤᱛᱚᱜ ᱚᱱᱟ ᱯᱟᱹᱧᱡᱤ ᱯᱩᱛᱷᱤ ᱟᱨ ᱚᱱᱟ ᱠᱮᱞᱮᱱᱰᱟᱨ ᱯᱩᱛᱷᱤ ᱠᱚ ᱦᱟᱹᱢᱵᱩᱫ ᱵᱟᱲᱟᱭᱮᱫ ᱠᱟᱱᱟ᱾ ᱟᱨ ᱚᱱᱟ ᱜᱮᱠᱚ ᱢᱮᱱᱮᱫ ᱠᱟᱱᱟ, ᱢᱤᱫᱴᱮᱱ ᱠᱮᱞᱮᱱᱰᱟᱨ ᱨᱮ ᱚᱞ ᱢᱮᱱᱟᱜᱼᱟ ᱥᱮ ᱱᱚᱣᱟ ᱯᱟᱹᱧᱡᱤ ᱨᱮ ᱚᱞ ᱢᱮᱱᱟᱜᱼᱟ, ᱵᱚᱞᱮ 20 ᱛᱟᱹᱨᱤᱠᱷ ᱦᱤᱞᱳᱜ ᱫᱚ ᱞᱚᱜᱚᱱ ᱢᱮᱱᱟᱜᱼᱟ ᱟᱨ ᱚᱱᱟ ᱞᱚᱜᱚᱱ ᱨᱮ ᱟᱵᱚ ᱫᱚᱵᱚᱱ ᱵᱟᱯᱞᱟᱜᱼᱟ᱾ ᱱᱩᱱᱟᱹᱜ ᱢᱟᱨᱟᱝ ᱯᱚᱱᱰᱤᱛ ᱠᱚ ᱵᱮᱱᱟᱣ ᱟᱠᱟᱱᱟ, ᱞᱚᱜᱚᱱ ᱦᱤᱱᱫᱩ ᱠᱚ ᱵᱮᱱᱟᱣ ᱪᱟᱵᱟᱭᱮᱱᱟ, ᱞᱚᱜᱚᱱ ᱵᱟᱵᱲᱮ ᱠᱚ ᱵᱮᱱᱟᱣ ᱪᱟᱵᱟᱭᱮᱱᱟ ᱢᱟᱹᱡᱷᱤ ᱯᱟᱨᱟᱱᱤᱠ, ᱞᱚᱜᱚᱱ, ᱡᱚᱛᱚ ᱫᱚ ᱵᱟᱝ, ᱡᱟᱦᱟᱸᱭ ᱴᱷᱮᱱ ᱞᱚᱜᱚᱱ ᱧᱮᱞ ᱛᱮᱠᱚ ᱵᱟᱯᱞᱟᱜ ᱠᱟᱱ᱾ ᱟᱵᱚᱨᱮᱱ ᱱᱩᱠᱩ ᱡᱟᱦᱟᱸᱭ ᱚᱞ ᱯᱟᱲᱦᱟᱜ ᱦᱚᱲ, ᱡᱟᱦᱟᱱᱟᱜ ᱯᱟᱹᱧᱡᱤ ᱧᱮᱞ ᱛᱮᱠᱚ ᱵᱟᱯᱞᱟᱜ ᱠᱟᱱ, ᱵᱟᱵᱲᱮ ᱠᱚ ᱵᱮᱱᱟᱣ ᱪᱟᱵᱟᱭᱮᱱᱟ, ᱞᱚᱜᱚᱱ ᱞᱚᱜᱚᱱ ᱠᱚ ᱧᱮᱞᱮᱫ ᱠᱟᱱᱟ᱾ ᱤᱧ ᱫᱚ ᱟᱵᱚᱣᱟᱜ ᱫᱤᱥᱚᱢ ᱤᱭᱩᱴᱩᱵᱽ ᱪᱮᱱᱮᱞ ᱦᱚᱛᱮᱡ ᱛᱮ ᱜᱚᱴᱟ ᱫᱤᱥᱚᱢ ᱨᱮᱱ ᱡᱟᱦᱟᱸ ᱡᱟᱦᱟᱸᱭ ᱱᱚᱣᱟ ᱯᱟᱹᱧᱡᱤ ᱧᱮᱞ ᱠᱟᱛᱮ, ᱠᱮᱞᱮᱱᱰᱟᱨ ᱧᱮᱞ ᱠᱟᱛᱮ ᱡᱟᱦᱟᱸᱭᱴᱟᱜ ᱠᱚ ᱵᱟᱯᱞᱟᱜ ᱠᱟᱱ, ᱱᱩᱠᱩ ᱫᱚ ᱤᱧ ᱫᱚᱧ ᱢᱮᱱ ᱠᱮᱭᱟ, ᱜᱚᱢᱠᱮ ᱠᱚ, ᱢᱟᱦᱟ ᱯᱚᱱᱰᱤᱛ ᱠᱷᱚᱡ ᱢᱟᱦᱟ ᱯᱚᱱᱰᱤᱛ ᱯᱮ ᱵᱮᱱᱟᱣ ᱪᱟᱵᱟᱭᱮᱱᱟ᱾ ᱟᱵᱚᱣᱟᱜ ᱥᱚᱢᱟᱡᱽ ᱨᱮᱫᱚ ᱠᱳᱭ ᱞᱟᱜᱟᱱ ᱞᱚᱜᱚᱱ ᱫᱚ ᱵᱟᱹᱱᱩᱜᱼᱟ᱾ ᱟᱵᱚᱣᱟᱜ ᱥᱚᱢᱟᱡᱽ ᱨᱮᱫᱚ ᱥᱟᱨ ᱟᱨ ᱥᱟᱹᱜᱩᱱ ᱢᱮᱱᱟᱜᱼᱟ᱾ ᱥᱟᱨ ᱥᱟᱹᱜᱩᱱ ᱦᱚᱛᱮᱡ ᱛᱮ ᱵᱟᱯᱞᱟ ᱫᱚ ᱟᱵᱚ ᱫᱚᱵᱚᱱ ᱨᱤᱠᱟᱹᱭᱟ᱾ ᱟᱨ ᱱᱚᱣᱟ ᱵᱟᱯᱞᱟ ᱫᱚ ᱵᱟᱨ ᱠᱩᱲᱤ ᱠᱚᱲᱟ ᱨᱮ ᱟᱵᱚ ᱫᱚ ᱵᱚᱱ ᱜᱟᱞᱢᱟᱨᱟᱣᱟ᱾ ᱱᱚᱣᱟ ᱥᱟᱨ ᱥᱟᱹᱜᱩᱱ ᱫᱚ ᱚᱠᱟ ᱦᱤᱞᱳᱜ ᱯᱟᱲᱟᱜ ᱠᱟᱱᱟ ᱟᱨ ᱚᱠᱟ ᱚᱠᱛᱚ ᱨᱮ ᱯᱟᱲᱟᱜ ᱠᱟᱱᱟ, ᱟᱵᱚ ᱥᱟᱶᱛᱟ ᱥᱚᱢᱟᱡᱽ ᱞᱮᱠᱟᱛᱮ ᱡᱩᱫᱤ ᱧᱮᱞ ᱞᱮᱠᱷᱟᱡ, ᱥᱟᱨ ᱥᱟᱹᱜᱩᱱ ᱵᱟᱯᱞᱟ ᱫᱚ ᱚᱠᱟᱴᱟᱜ ᱵᱚᱱ ᱢᱮᱛᱟᱜᱼᱟ? ᱡᱟᱦᱟᱸ ᱫᱚ ᱪᱟᱸᱫᱳᱭ ᱨᱟᱠᱟᱵᱚᱜ ᱵᱟᱨᱟᱝ ᱵᱟᱨᱟᱝ, ᱪᱟᱸᱫᱳ ᱥᱟᱶᱛᱮ ᱡᱟᱦᱟᱸᱴᱟᱜ, ᱡᱟᱦᱟᱸ ᱚᱱᱟ ᱢᱚᱞᱚᱝ ᱥᱤᱸᱫᱩᱨ ᱠᱩᱲᱤ ᱜᱤᱫᱽᱨᱟᱹᱭ ᱧᱟᱢ, ᱡᱟᱦᱟᱸ ᱫᱚ ᱪᱟᱸᱫᱚᱣᱟᱜ ᱡᱟᱦᱟᱸᱴᱟᱜ ᱨᱚᱝ ᱛᱟᱭ, ᱡᱟᱦᱟᱸ ᱟᱨᱟᱜ ᱨᱚᱝ, ᱡᱟᱦᱟᱸ ᱜᱤᱨᱩ ᱨᱚᱝ, ᱩᱱ ᱥᱚᱢᱚᱭ ᱡᱟᱦᱟᱸ ᱯᱤᱞ ᱟᱨ ᱪᱩ, ᱯᱤᱞᱪᱩ ᱦᱟᱲᱟᱢ ᱨᱮᱱ ᱵᱚᱝᱥᱚ ᱵᱚᱞᱤ ᱫᱚ ᱜᱤᱨᱩ ᱥᱤᱸᱫᱩᱨ ᱛᱮ ᱡᱟᱦᱟᱸ ᱦᱤᱞᱳᱜ ᱱᱚᱣᱟ ᱫᱚ ᱪᱮᱫᱟᱜ ᱠᱚ ᱥᱟᱹᱠᱷᱤ ᱥᱚᱵᱷᱟ ᱠᱮᱫᱟ? ᱱᱚᱣᱟ ᱫᱷᱟᱹᱨᱛᱤ ᱯᱩᱨᱤ ᱨᱮᱱ ᱥᱟᱱᱟᱢ ᱠᱷᱚᱱ ᱥᱤᱧ ᱪᱟᱸᱫᱚ ᱰᱤᱜᱽ ᱰᱤᱜᱽ ᱢᱮᱱᱟᱭᱟ, ᱥᱤᱧ ᱪᱟᱸᱫᱚ ᱞᱮᱠᱟᱱ ᱡᱩᱨᱤ ᱟᱨ ᱯᱟᱹᱨᱤ ᱤᱧ ᱫᱚ ᱱᱚᱣᱟ ᱫᱷᱟᱹᱨᱛᱤ ᱨᱮ ᱵᱮᱱᱟᱜ ᱛᱤᱧ ᱢᱟ᱾ ᱚᱱᱟ ᱢᱮᱱᱛᱮ ᱪᱟᱸᱫᱚ ᱥᱟᱶᱛᱮ ᱜᱤᱨᱩ ᱥᱤᱸᱫᱩᱨ ᱠᱚ ᱡᱩᱲᱤ ᱞᱮᱫᱟ ᱡᱮ ᱱᱚᱣᱟ ᱛᱮ ᱤᱧ ᱨᱮᱱ ᱯᱟᱹᱨᱤᱧ ᱵᱮᱱᱟᱣᱮᱭᱟ ᱥᱮ ᱱᱚᱣᱟ ᱛᱮ ᱤᱧ ᱨᱮᱱ ᱡᱩᱨᱤᱧ ᱵᱮᱱᱟᱣᱮᱭᱟ᱾ ᱚᱱᱟ ᱢᱮᱱᱛᱮ ᱚᱱᱟ ᱜᱤᱨᱩ ᱥᱤᱸᱫᱩᱨ ᱛᱮ ᱩᱱ ᱥᱚᱢᱚᱭ ᱫᱚ ᱡᱟᱦᱟᱸ ᱵᱟᱯᱞᱟ ᱦᱩᱭ ᱞᱮᱱᱟ᱾ ᱟᱫᱚ ᱪᱟᱸᱫᱚ ᱨᱟᱠᱟᱵᱚᱜ ᱵᱟᱨᱟᱝ ᱵᱟᱨᱟᱝ ᱥᱤᱧ ᱪᱟᱸᱫᱚ ᱥᱟᱹᱠᱷᱤ ᱠᱟᱛᱮ ᱜᱮ ᱟᱵᱚ ᱫᱚ ᱠᱩᱲᱤ ᱜᱤᱫᱽᱨᱟᱹ ᱵᱚᱱ ᱥᱟᱨ ᱥᱟᱹᱜᱩᱱ ᱵᱚᱱ ᱵᱟᱯᱞᱟ ᱠᱚᱣᱟ᱾ ᱱᱚᱣᱟ ᱜᱮ ᱛᱟᱵᱚᱱ ᱟᱵᱚᱣᱟᱜ ᱥᱟᱹᱜᱩᱱ ᱫᱚ ᱥᱟᱶᱛᱟ ᱥᱚᱢᱟᱡᱽ ᱨᱮ᱾ ᱢᱮᱱᱠᱷᱟᱱ ᱥᱟᱶᱛᱟ ᱥᱚᱢᱟᱡᱽ ᱨᱮ ᱱᱚᱝᱠᱟᱱ ᱢᱟᱱᱮ ᱵᱤᱪᱟᱹᱨᱤᱭᱟᱹ ᱦᱚᱲ ᱠᱚ ᱡᱟᱹᱥᱛᱤ ᱪᱟᱵᱟᱣ ᱠᱟᱱᱟ᱾ ᱱᱤᱛᱚᱝ ᱫᱚ ᱥᱟᱶᱛᱟ ᱥᱚᱢᱟᱡᱽ ᱨᱮᱱᱟᱜ ᱥᱟᱨ ᱥᱟᱹᱜᱩᱱ ᱵᱟᱹᱜᱤ ᱠᱟᱛᱮ ᱚᱱᱟ ᱦᱤᱱᱫᱩ ᱠᱚᱣᱟᱜ, ᱫᱤᱠᱩ ᱠᱚᱣᱟᱜ ᱫᱚ ᱚᱱᱟ ᱞᱚᱜᱚᱱ ᱯᱩᱛᱷᱤ ᱠᱚ ᱧᱮᱞᱮᱫ ᱠᱟᱱᱟ᱾ ᱪᱤᱱᱛᱟᱹ ᱨᱮᱱᱟᱜ ᱵᱤᱥᱚᱭ ᱠᱟᱱᱟ᱾ ᱤᱧ ᱚᱱᱟᱛᱮ ᱱᱮᱦᱚᱨᱚᱜ ᱟᱹᱧ ᱜᱚᱴᱟ ᱫᱤᱥᱚᱢ ᱨᱮᱱ ᱱᱩᱠᱩ ᱯᱩᱸᱡᱤᱯᱟᱹᱛᱤ ᱥᱮ ᱡᱟᱦᱟᱸᱭᱴᱟᱜ ᱱᱩᱠᱩ ᱢᱟᱹᱡᱷᱤ ᱯᱟᱨᱟᱱᱤᱠ ᱢᱮᱱᱟᱜ ᱠᱚ ᱥᱮ ᱚᱞ ᱯᱟᱲᱦᱟᱜ ᱢᱮᱱᱟᱜ ᱠᱚ, ᱱᱩᱠᱩ ᱱᱚᱣᱟ ᱥᱟᱶᱛᱟ ᱥᱚᱢᱟᱡᱽ ᱨᱮᱱᱟᱜ ᱥᱟᱨ ᱥᱟᱹᱜᱩᱱ ᱫᱚ ᱟᱞᱚᱯᱮ ᱫᱮᱭᱟ ᱜᱤᱰᱤᱭᱟ᱾ ᱟᱨ ᱱᱚᱣᱟ ᱞᱚᱜᱚᱱ ᱫᱚ ᱦᱤᱱᱫᱩ ᱥᱚᱢᱟᱡᱟᱜ ᱠᱟᱱᱟ, ᱚᱱᱟ ᱫᱚ ᱠᱚᱭ ᱴᱟᱭᱤᱢ ᱴᱮᱵᱩᱞ ᱨᱮᱱᱟᱜ ᱫᱚ ᱵᱟᱹᱱᱩᱜᱼᱟ᱾ ᱛᱟᱞᱟ ᱧᱤᱫᱟᱹ ᱦᱚᱸ ᱦᱩᱭ ᱫᱟᱲᱮᱭᱟᱜᱼᱟ, ᱥᱤᱧ ᱢᱟᱨᱥᱟᱞ ᱦᱚᱸ ᱦᱩᱭ ᱫᱟᱲᱮᱭᱟᱜᱼᱟ, ᱢᱮᱱᱠᱷᱟᱱ ᱟᱵᱚᱣᱟᱜ ᱡᱟᱦᱟᱸᱴᱟᱜ ᱥᱟᱨ ᱥᱟᱹᱜᱩᱱ ᱵᱟᱯᱞᱟ ᱠᱟᱱ ᱛᱟᱵᱚᱣᱟ, ᱱᱚᱣᱟ ᱵᱟᱯᱞᱟ ᱠᱮ ᱟᱫᱷᱟᱨ ᱯᱟᱨ ᱜᱮ ᱜᱚᱴᱟ ᱫᱤᱥᱚᱢ ᱨᱮᱱ ᱦᱚᱲ ᱵᱚᱱ ᱫᱤᱱ ᱫᱟᱹᱦᱤ ᱢᱟ ᱱᱚᱣᱟ ᱵᱟᱯᱞᱟ᱾ ᱱᱚᱣᱟ ᱜᱮ ᱜᱚᱴᱟ ᱫᱤᱥᱚᱢ ᱨᱮᱱ ᱦᱚᱲ ᱤᱧ ᱞᱟᱹᱭ ᱠᱟᱛᱮᱧ ᱟᱸᱡᱚᱢᱟᱫ ᱠᱚᱣᱟ, ᱡᱟᱦᱟᱸ ᱫᱚ ᱟᱵᱚᱣᱟᱜ ᱫᱚ ᱚᱥᱟᱹᱜᱩᱱ ᱫᱚ ᱚᱠᱟᱴᱟᱜ ᱵᱟᱯᱞᱟ ᱟᱨ ᱥᱟᱨ ᱥᱟᱹᱜᱩᱱ ᱫᱚ ᱚᱠᱟᱴᱟᱜ ᱵᱟᱯᱞᱟ᱾ ᱥᱟᱨ ᱥᱟᱹᱜᱩᱱ ᱵᱟᱯᱞᱟ ᱫᱚ ᱦᱩᱭᱩᱜ ᱠᱟᱱᱟ ᱡᱟᱦᱟᱸ ᱪᱟᱸᱫᱚ ᱨᱟᱠᱟᱵᱚᱜ ᱵᱟᱨᱟᱝ ᱵᱟᱨᱟᱝ ᱪᱟᱸᱫᱚ ᱥᱟᱹᱠᱷᱤ ᱠᱟᱛᱮ ᱥᱤᱸᱫᱩᱨᱟᱭ, ᱞᱚᱜᱚᱱ ᱧᱮᱞ ᱫᱚ ᱵᱟᱝ᱾ ᱟᱨ ᱚᱥᱟᱹᱜᱩᱱ ᱵᱟᱯᱞᱟ ᱫᱚ ᱦᱩᱭᱩᱜ ᱠᱟᱱᱟ ᱡᱟᱦᱟᱸ ᱫᱤᱠᱩ ᱠᱚᱣᱟᱜ, ᱵᱟᱵᱲᱮ ᱠᱚᱣᱟᱜ ᱡᱟᱦᱟᱸᱴᱟᱜ ᱚᱱᱟ ᱚᱞ ᱟᱠᱟᱱ, ᱚᱱᱟ ᱫᱚᱠᱚ ᱢᱮᱛᱟᱣᱟᱜ ᱠᱟᱱᱟ ᱞᱚᱜᱚᱱ᱾ ᱞᱚᱜᱚᱱ ᱧᱮᱞᱛᱮᱢ ᱵᱟᱯᱞᱟ ᱞᱮᱱᱠᱷᱟᱱ ᱥᱟᱶᱛᱟ ᱥᱚᱢᱟᱡᱽ ᱮᱢ ᱦᱤᱲᱤᱧᱟ, ᱥᱟᱶᱛᱟ ᱥᱚᱢᱟᱡᱽ ᱮᱢ ᱟᱫᱚᱜᱼᱟ, ᱦᱤᱱᱫᱩ ᱪᱟᱵᱟᱜ ᱟᱢ, ᱵᱟᱵᱲᱮ ᱪᱟᱵᱟᱜ ᱟᱢ, ᱟᱨ ᱟᱵᱚᱣᱟᱜ ᱥᱟᱨ ᱥᱟᱹᱜᱩᱱ ᱦᱚᱸ ᱦᱚᱲ ᱠᱚ ᱟᱫ ᱪᱟᱵᱟᱭᱟ᱾ ᱚᱱᱟ ᱢᱮᱱᱛᱮ ᱟᱞᱚᱵᱚᱱ ᱟᱫ ᱢᱟ ᱟᱨ ᱱᱚᱣᱟ ᱥᱟᱨ ᱥᱟᱹᱜᱩᱱ ᱵᱚᱱ ᱯᱟᱸᱡᱟ ᱧᱟᱢ ᱢᱟ᱾ ᱱᱤᱭᱟᱹ ᱜᱮ ᱜᱚᱴᱟ ᱫᱤᱥᱚᱢ ᱨᱮᱱ ᱦᱚᱲ ᱛᱮᱦᱮᱧ ᱵᱤᱪᱟᱹᱨᱤᱧ ᱞᱟᱹᱭᱟᱫ ᱠᱚᱣᱟ᱾ ᱱᱤᱭᱟᱹ ᱠᱚ ᱢᱮᱱ ᱠᱟᱛᱮ ᱛᱮᱦᱮᱧᱟᱜ ᱴᱚᱯᱤᱠ ᱱᱚᱰᱮᱧ ᱪᱟᱵᱟᱭᱮᱫ ᱠᱟᱱᱟ᱾ ᱢᱟ ᱥᱟᱱᱟᱢ ᱠᱚ ᱫᱚᱦᱲᱟ ᱛᱮ ᱥᱟᱹᱜᱩᱱ ᱡᱚᱦᱟᱨ᱾